ᱤᱫᱷᱟᱨ ᱜᱷᱩᱢᱟᱭᱮ ᱱᱟ᱾ क्या में है ये? ये तो लाइव है। इधर से लाइट आ रहा है, देखिए। ᱫᱟᱫᱟ ᱟᱨᱮ, ᱫᱟᱫᱟ ᱟᱨᱮ᱾ ᱱᱩᱠᱩ ᱰᱟᱱᱥᱟᱨ ᱵᱤᱴᱤ ᱛᱟᱠᱚ, ᱱᱩᱠᱩ᱾ ᱟᱹᱰᱤ ᱥᱮᱬᱟ ᱦᱚᱲ, ᱟᱹᱰᱤ ᱵᱷᱟᱹᱜᱤ᱾ ᱜᱩᱨᱩ ᱵᱷᱟᱭ᱾ ᱟᱞᱮ ᱰᱟᱭᱨᱮᱠᱴᱚᱨ ᱜᱚᱢᱠᱮ᱾ ᱡᱚᱦᱟᱨ ᱜᱮ᱾ ᱱᱚᱣᱟ ᱫᱚ SS music ᱦᱟᱵ ᱨᱮᱱᱟᱜ ᱥᱮᱠᱮᱱᱰ ᱰᱮ ᱥᱩᱴ ᱠᱟᱱᱟ᱾ ᱟᱨ ᱦᱚᱞᱟ ᱥᱤᱵᱚᱱ ᱜᱚᱢᱠᱮ ᱡᱟᱦᱟᱱᱟᱜ ᱰᱟᱭᱨᱮᱠᱴᱚᱨ ᱠᱟᱱᱟ ᱠᱤᱱ, ᱦᱚᱞᱟ ᱞᱟᱭᱤᱵᱷ ᱛᱮ ᱵᱟᱹᱧ ᱟᱹᱜᱩ ᱫᱟᱲᱮᱭᱟᱜ ᱠᱤᱱᱟ᱾ ᱟᱫᱚ ᱛᱮᱦᱮᱧ ᱟᱹᱰᱤ ᱫᱟᱢᱟᱱ ᱥᱚᱢᱚᱭ ᱞᱤᱧ ᱦᱟᱛᱟᱣ ᱟᱠᱟᱫᱼᱟ᱾ ᱟᱫᱚ ᱟᱹᱠᱤᱱᱟᱜ ᱢᱚᱪᱟ ᱛᱮᱜᱮ ᱵᱚᱱ ᱟᱸᱡᱚᱢᱟ ᱱᱚᱣᱟ ᱪᱮᱫ ᱞᱮᱠᱟᱱ ᱮᱞᱵᱟᱢ ᱪᱟᱞᱟᱜ ᱠᱟᱱᱟ, ᱚᱠᱟ ᱯᱨᱚᱰᱟᱠᱥᱚᱱ ᱵᱟᱠᱷᱨᱟ ᱪᱟᱞᱟᱜ ᱠᱟᱱᱟ, ᱟᱨ ᱚᱠᱚᱭ ᱠᱚᱠᱚ ᱥᱮᱨᱮᱧ ᱵᱟᱲᱟ ᱟᱠᱟᱫᱼᱟ ᱥᱮ ᱪᱮᱫ ᱠᱚ ᱱᱚᱣᱟ ᱨᱮᱱ ᱠᱟᱹᱢᱤᱭᱟᱹ ᱠᱚ᱾ ᱛᱚ ᱟᱹᱰᱤ ᱟᱹᱰᱤ ᱥᱟᱨᱦᱟᱣ, ᱡᱟᱦᱳ ᱞᱚᱠᱷᱚᱱ ᱫᱟ ᱟᱹᱠᱤᱱᱟᱜ ᱞᱟᱭᱤᱵᱷ ᱨᱮ ᱠᱤᱱ ᱟᱹᱜᱩ ᱟᱠᱟᱫ ᱞᱤᱧᱟ᱾ ᱟᱨ ᱠᱷᱟᱹᱞᱤ ᱢᱤᱫ ᱵᱟᱨ ᱯᱚᱫ ᱠᱟᱛᱷᱟ ᱞᱤᱧ ᱞᱟᱹᱭᱟ, ᱵᱟᱹᱲᱛᱤ ᱵᱟᱝᱜᱮ᱾ ᱟᱨ ᱱᱚᱣᱟ ᱫᱚ ᱥᱩᱴ ᱪᱟᱞᱟᱜ ᱠᱟᱱᱟ ᱨᱟᱭᱨᱚᱝᱯᱩᱨ ᱥᱟᱭᱤᱰ ᱱᱟᱜ᱾ ᱟᱨ ᱱᱚᱣᱟ ᱪᱮᱱᱮᱞ, ᱡᱟᱦᱟᱸ ᱪᱮᱱᱮᱞ ᱱᱟᱜ ᱠᱟᱹᱢᱤ ᱪᱟᱹᱞᱩ ᱟᱠᱟᱱᱟ, ᱱᱚᱣᱟ ᱫᱚ ᱦᱩᱭᱩᱜ ᱠᱟᱱᱟ SS music production ᱱᱟᱜ᱾ ᱟᱨ ᱱᱚᱣᱟ ᱪᱮᱱᱮᱞ ᱨᱮ ᱪᱟᱹᱞᱩ ᱟᱠᱟᱱᱟ᱾ ᱟᱨ ᱛᱚ ᱟᱹᱰᱤ ᱵᱷᱟᱹᱜᱤ ᱠᱟᱹᱢᱤ ᱦᱩᱭᱩᱜ ᱠᱟᱱᱟ᱾ ᱟᱨ ᱱᱚᱣᱟ ᱡᱟᱦᱟᱸ ᱥᱚᱝ ᱨᱮᱱᱟᱜ ᱴᱟᱭᱴᱮᱞ, ᱚᱱᱟ ᱢᱟ ᱱᱟᱜ ᱵᱟᱝᱞᱮ ᱵᱷᱟᱹᱵᱤ ᱟᱠᱟᱫᱼᱟ᱾ ᱟᱫᱚ ᱱᱟᱜ ᱦᱟᱯᱮ ᱥᱩᱴ ᱢᱟᱲᱟᱝ ᱞᱮ ᱠᱚᱢᱯᱞᱤᱴ ᱞᱮᱜᱮ, ᱤᱱᱟᱹ ᱯᱚᱨᱮ ᱱᱟᱜ ᱥᱚᱝ ᱨᱮᱱᱟᱜ ᱴᱟᱭᱴᱮᱞ ᱪᱮᱫ ᱦᱩᱭᱩᱜᱼᱟ, ᱚᱱᱟ ᱫᱚ ᱱᱟᱜ ᱞᱮ ᱵᱟᱲᱟᱭ ᱦᱚᱪᱚ ᱯᱮᱭᱟ᱾ ᱟᱨ ᱛᱚᱵᱮ ᱢᱟ ᱛᱚᱵᱮ, ᱟᱨ ᱡᱚᱛᱚ ᱦᱚᱲ ᱢᱚᱡᱽ ᱨᱮ ᱛᱟᱦᱮᱱ ᱯᱮ, ᱨᱟᱹᱥᱠᱟᱹ ᱨᱮ ᱛᱟᱦᱮᱱ ᱯᱮ᱾ ᱡᱚᱦᱟᱨ ᱜᱮ ᱛᱚᱵᱮ᱾ ᱜᱩᱨᱩ ᱵᱷᱟᱭ, ᱩᱱᱤ ᱚᱱᱛᱮ ᱨᱮ᱾ ᱡᱚᱦᱟᱨ ᱜᱮ᱾ सेकंड डे लाइव में गुरु भाई हमारे साथ हैं। उधर गाड़ी में शांतनु बैठे हैं और मज़े में खा रहे हैं वो। तो थोड़ा सा हम लोग पेड़ की छांव पे रेस्ट किए हुए हैं। ᱯᱟᱹᱨᱥᱤ ᱢᱮᱰᱟᱢ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱫᱟᱨᱮ ᱩᱢᱩᱞ ᱨᱮ ᱱᱚᱜᱼᱚᱭ ᱨᱮᱥᱴ ᱟᱠᱟᱫᱼᱟ ᱞᱮ᱾ ᱢᱟᱛᱠᱚᱢ ᱩᱢᱩᱞ᱾ ᱦᱳᱭ, ᱢᱟᱛᱠᱚᱢ ᱩᱢᱩᱞ ᱠᱟᱱᱟ᱾ ᱛᱚ ᱟᱹᱰᱤ ᱵᱮᱥ ᱵᱩᱡᱷᱟᱹᱜ ᱠᱟᱱᱟ, ᱦᱚᱭᱮᱜᱼᱟᱭ᱾ ᱟᱨ ᱚᱱᱮ ᱚᱱᱛᱮ ᱛᱟᱞᱮ ᱞᱳᱠᱮᱥᱚᱱ ᱫᱚ, ᱚᱱᱛᱮ ᱨᱮ ᱥᱩᱴ ᱠᱟᱱᱟ ᱱᱤᱛᱚᱜ᱾ ᱥᱤᱛᱩᱝ ᱧᱚᱜ ᱠᱟᱱᱟ ᱥᱮ? ᱦᱳᱭ, ᱦᱟᱞᱠᱟ ᱥᱤᱛᱩᱝ ᱠᱟᱱᱟ, ᱦᱟᱞᱠᱟ ᱫᱚ ᱵᱟᱝ, ᱫᱚᱢᱮ ᱫᱷᱟᱨᱟ ᱜᱮ᱾ ᱦᱳᱭ, ᱱᱩᱠᱩ ᱵᱤᱴᱤ ᱛᱟᱠᱚ, ᱱᱩᱠᱩ ᱦᱚᱸ ᱠᱟᱹᱴᱤᱡ᱾ ᱫᱟᱜ ᱫᱚ ᱫᱟᱨᱮ ᱜᱚᱫᱚᱜ ᱠᱟᱱᱟ᱾ ᱠᱚᱵᱤ, ᱯᱩᱡᱟ, ᱥᱟᱞᱜᱮ ᱢᱟ, ᱡᱚᱦᱟᱨ ᱡᱚᱝ ᱢᱮ᱾ ᱱᱩᱭ ᱵᱚᱸᱜᱟ ᱢᱟᱹᱭ᱾ ᱦᱳᱭ, ᱱᱩᱭ ᱵᱚᱸᱜᱟ ᱢᱟᱹᱭ᱾ ᱱᱩᱭ ᱫᱚ ᱯᱚᱴᱚᱢ ᱠᱚᱵᱤ ᱢᱟᱹᱭ, ᱢᱮᱱᱟ ᱠᱚ ᱤᱭᱟᱹᱛᱮ ᱠᱚᱵᱤᱛᱟ, ᱟᱨ ᱩᱱᱤ ᱫᱚ ᱨᱚᱡᱚᱱᱤᱜᱚᱱᱫᱷᱟ᱾ ᱴᱷᱤᱠ ᱜᱮᱭᱟ᱾ ᱢᱤᱥ ᱥᱟᱞᱜᱮ᱾ ᱥᱟᱞᱜᱮ ᱵᱤᱴᱤ ᱫᱚ ᱠᱟᱹᱴᱤᱡ ᱵᱟᱝ, ᱥᱟᱞᱜᱮ, I love you ᱩᱱᱤ ᱫᱚ᱾ I love you, ᱥᱟᱞᱜᱮ᱾ ᱡᱚᱛᱚ ᱦᱚᱲ ᱜᱮ ᱱᱩᱭ ᱫᱚ? I love you, ᱥᱟᱞᱜᱮ᱾ I love you, ᱟᱡᱟᱜ ᱥᱟᱞᱜᱮ, ᱴᱟᱭᱴᱮᱞ, ᱤᱧ ᱜᱮ᱾ ᱵᱟᱝ, ᱟᱡᱟᱜ ᱧᱩᱛᱩᱢ ᱛᱮ ᱤᱭᱟᱹ ᱵᱮᱱᱟᱣ ᱠᱟᱱᱟ, ᱟᱞᱵᱟᱢ ᱵᱮᱱᱟᱣ ᱠᱟᱱᱟ ᱡᱟᱦᱟᱸ ᱫᱚ᱾ ᱤᱧ ᱫᱚ ᱜᱤᱫᱽᱨᱟᱹ ᱠᱚᱧ, ᱜᱤᱫᱽᱨᱟᱹ ᱠᱚᱧ, ᱜᱤᱫᱽᱨᱟᱹ ᱠᱚᱧ᱾ ᱛᱚ, ᱱᱚᱜᱼᱚ ᱱᱚᱝᱠᱟ ᱥᱤᱛᱩᱝ ᱛᱩᱞᱩᱡ ᱱᱚᱜᱼᱚ ᱱᱚᱝᱠᱟ ᱥᱩᱴᱤᱝ ᱨᱮ ᱢᱮᱱᱟᱜ ᱞᱮᱭᱟ᱾ ᱟᱨ ᱟᱯᱮ ᱠᱚᱣᱟᱜ ᱜᱚᱲᱚ, ᱢᱟᱱᱮ, ᱥᱟᱯᱳᱨᱴ ᱛᱟᱦᱮᱱ ᱫᱚᱨᱠᱟᱨ᱾ ᱢᱟ ᱮᱱᱠᱷᱟᱱ ᱱᱤᱛᱚᱜ ᱞᱟᱹᱜᱤᱫ ᱫᱚ ᱱᱤᱱᱟᱹᱜ ᱜᱮ᱾ ᱥᱟᱱᱟᱢ ᱠᱚᱜᱮ ᱡᱚᱦᱟᱨ᱾